ᱜᱟᱛᱮ ᱠᱚ, ᱟᱯᱮ ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱯᱮ, ᱪᱮᱫᱟᱜ ᱥᱮ ᱜᱟᱛᱮ ᱠᱚ, ᱱᱤᱭᱟᱹ ᱵᱷᱤᱰᱤᱭᱳ ᱫᱚ ᱟᱹᱰᱤ ᱟᱹᱰᱤ ᱦᱟᱨ ᱡᱚᱛᱚ ᱦᱚᱲ ᱞᱟᱹᱜᱤᱫ ᱠᱟᱱᱟ, ᱦᱟᱨ ᱜᱤᱫᱽᱨᱟᱹ ᱯᱤᱫᱽᱨᱟᱹ, ᱦᱟᱨ ᱟᱭᱳ ᱵᱟᱵᱟ ᱞᱟᱹᱜᱤᱫ ᱠᱟᱱᱟ᱾ ᱪᱮᱫᱟᱜ ᱥᱮ ᱜᱟᱛᱮ ᱠᱚ, ᱟᱵᱚᱨᱮᱱ ᱟᱭᱳ ᱵᱟᱵᱟ ᱟᱹᱰᱤ ᱡᱟᱹᱥᱛᱤ ᱠᱚ ᱡᱟᱦᱟᱸ ᱛᱤᱱ ᱨᱮ ᱡᱟᱦᱟᱸ ᱥᱟᱶ ᱵᱚᱱ ᱯᱨᱮᱢᱮᱫ ᱠᱟᱱᱟ ᱭᱟ ᱯᱷᱤᱨ ᱵᱚᱱ ᱫᱩᱞᱟᱹᱲᱮᱫ ᱠᱟᱱᱟ, ᱩᱱᱠᱩ ᱥᱟᱶᱛᱮ ᱵᱟᱯᱞᱟᱜ ᱵᱚᱱ ᱢᱮᱱᱮᱫ ᱠᱷᱟᱱ ᱵᱟᱠᱚ ᱵᱟᱯᱞᱟᱭᱮᱫ ᱵᱚᱱᱟ, ᱭᱟ ᱯᱷᱤᱨ ᱠᱤᱥᱤ ᱱᱟ ᱠᱤᱥᱤ ᱨᱤᱡᱚᱱ ᱛᱮ ᱟᱵᱚᱣᱟᱜ ᱯᱮᱭᱟᱨ ᱠᱷᱚᱱ ᱠᱚ ᱛᱟᱲᱯᱟᱣᱮᱫ ᱵᱚᱱᱟ ᱟᱨ ᱠᱚ ᱰᱤᱯᱷᱟᱨᱮᱫ ᱵᱚᱱᱟ ᱟᱨ ᱠᱚ ᱦᱟᱴᱟᱣᱮᱫ ᱵᱚᱱᱟ᱾ ᱪᱮᱫᱟᱜ ᱥᱮ ᱜᱟᱛᱮ ᱠᱚ, ᱟᱵᱚᱣᱟᱜ ᱯᱨᱮᱢ ᱡᱚ ᱡᱟᱦᱟᱸᱭ ᱠᱚᱲᱟ ᱡᱟᱦᱟᱸᱭ ᱠᱩᱲᱤ ᱭᱟ ᱯᱷᱤᱨ ᱡᱟᱦᱟᱸᱭ ᱵᱤ ᱦᱩᱭ ᱫᱟᱲᱮᱭᱟᱜ ᱠᱟᱱᱟ, ᱡᱟᱦᱟᱸᱭ ᱫᱩᱞᱟᱹᱲ ᱠᱮᱭᱟ, ᱩᱱᱤ ᱵᱟᱭ ᱦᱟᱹᱥᱤᱞ ᱞᱮᱠᱷᱟᱱ ᱫᱚ ᱩᱱᱤ ᱠᱚᱲᱟ ᱠᱟᱹᱦᱤ ᱱᱟ ᱠᱟᱹᱦᱤ ᱵᱮᱨᱵᱟᱫᱚᱜ ᱠᱟᱱᱟ᱾ ᱟᱨ ᱵᱟᱝᱠᱷᱟᱱ ᱟᱹᱰᱤ ᱡᱟᱹᱥᱛᱤ ᱜᱮ ᱱᱮᱛᱟᱨ ᱦᱚᱲ ᱯᱮ ᱧᱮᱞᱮᱫ ᱠᱚᱣᱟ, ᱠᱚᱲᱟ ᱠᱩᱲᱤ ᱠᱚ ᱜᱚᱡ ᱪᱟᱞᱟᱜ ᱠᱟᱱᱟ᱾ ᱪᱮᱫᱟᱜ ᱥᱮ ᱜᱟᱛᱮ ᱠᱚ, ᱯᱨᱮᱢ ᱯᱨᱮᱢ ᱦᱚᱛᱟ ᱦᱮ ᱟᱨ ᱟᱭᱳ ᱵᱟᱵᱟ ᱟᱥ ᱛᱟᱦᱮᱱ ᱠᱟᱱᱟ ᱠᱤ ᱤᱧ ᱨᱮᱱ ᱜᱤᱫᱽᱨᱟᱹ ᱢᱚᱡᱽ ᱛᱤᱧ ᱵᱟᱯᱞᱟᱭ ᱟᱨ ᱩᱱᱤ ᱪᱮᱫ ᱠᱚ ᱢᱮᱱᱟ, ᱵᱟᱞᱟᱭᱟᱧ ᱡᱚᱦᱟᱨ ᱫᱟᱲᱮᱭᱟᱜᱼᱟ ᱟᱨ ᱫᱟᱜ ᱵᱟᱯᱞᱟ ᱠᱤᱱ ᱫᱚᱱ ᱫᱟᱲᱮᱭᱟᱜᱼᱟ, ᱢᱚᱛᱞᱚᱵ ᱟᱭᱢᱟ ᱠᱤᱪᱷᱩ ᱩᱱᱠᱩ ᱦᱚᱸ ᱟᱥ ᱛᱟᱦᱮᱱ ᱠᱟᱱᱟ, ᱞᱮᱠᱤᱱ ᱟᱵᱚ ᱠᱤᱥᱤ ᱱᱟ ᱠᱤᱥᱤ ᱯᱮᱭᱟᱨ ᱨᱮᱵᱚᱱ ᱯᱷᱟᱸᱥᱟᱜ ᱠᱟᱱᱟ᱾ ᱛᱚ ᱤᱧ ᱚᱱᱠᱟᱱ ᱟᱭᱳ ᱵᱟᱵᱟ ᱠᱚ ᱞᱟᱹᱜᱤᱫ ᱤᱧ ᱢᱮᱱᱟ, ᱫᱮᱠᱷᱚ, ᱫᱩᱞᱟᱹᱲ ᱟᱠᱚ ᱡᱟᱦᱟᱸᱭ ᱥᱟᱛᱮ, ᱛᱚ ᱩᱱᱠᱩ ᱥᱟᱛᱮ ᱜᱮ ᱵᱟᱯᱞᱟ ᱠᱚᱯᱮ, ᱪᱮᱫᱟᱜ ᱥᱮ ᱡᱤᱵᱚᱱ ᱩᱱᱠᱩ ᱠᱚ ᱠᱷᱟᱸᱰᱟᱣᱟ ᱟᱨ ᱡᱤᱵᱚᱱ ᱩᱱᱠᱩ ᱠᱚ ᱮᱢᱟ ᱯᱮᱭᱟ ᱟᱯᱮ ᱛᱟᱭᱚᱢ ᱵᱤᱫᱟᱹᱞ ᱛᱮ᱾ ᱪᱮᱫᱟᱜ ᱥᱮ ᱜᱟᱛᱮ ᱠᱚ, ᱡᱚᱵ ᱟᱞᱮ ᱱᱮᱛᱟᱨ ᱠᱟᱹᱴᱤᱡ ᱠᱷᱚᱱ ᱯᱮ ᱡᱚᱛᱚᱱ ᱦᱟᱨᱟᱣ ᱟᱠᱟᱫ ᱞᱮᱭᱟ ᱠᱷᱟᱱ, ᱟᱨ ᱟᱯᱮ ᱦᱚᱸ ᱚᱱᱠᱟ ᱜᱮ ᱱᱤᱛᱚᱜ ᱡᱚᱛᱚᱱ ᱡᱚᱛᱚᱱ ᱛᱮᱞᱮ ᱜᱚᱡ ᱯᱮᱭᱟ᱾ ᱟᱜᱟᱨ ᱩᱱᱤ ᱠᱚᱲᱟ ᱜᱮ ᱩᱱᱤᱭᱟᱜ ᱫᱩᱞᱟᱹᱲ ᱠᱷᱚᱱ ᱱᱤᱯᱷᱨᱟᱛ ᱮᱭᱟ, ᱱᱟᱯᱷᱨᱟᱛ ᱮᱭᱟᱢ ᱟᱨᱮᱢ ᱰᱤᱯᱷᱟᱨ ᱮᱭᱟ, ᱛᱚ ᱠᱟᱹᱦᱤ ᱱᱟ ᱠᱟᱹᱦᱤ ᱩᱱᱤᱭᱟᱜ ᱫᱤᱞ ᱨᱮ ᱪᱳᱴ ᱦᱟᱢᱮᱥᱟ ᱛᱟᱦᱮᱱ ᱠᱟᱱᱟ ᱠᱤ ᱤᱧ ᱨᱮᱱ ᱟᱭᱳ ᱵᱟᱵᱟ ᱠᱤᱱ ᱱᱤᱝᱠᱟᱹ ᱠᱟᱹᱫᱤᱧᱟ, ᱠᱤᱱ ᱰᱤᱯᱷᱟᱨ ᱠᱟᱹᱫᱤᱧᱟ, ᱠᱤᱭᱩᱸᱠᱤ ᱩᱱᱤ ᱟᱜᱽᱞᱮ ᱫᱤᱱ ᱚᱱᱟ ᱥᱳᱪ ᱦᱮᱡ ᱮᱭᱟ ᱭᱟ ᱯᱷᱤᱨ ᱫᱤᱥᱟᱹᱭᱟ ᱠᱷᱟᱱ ᱟᱵᱮᱱ ᱚᱱᱟ ᱨᱮᱱᱟᱜ ᱥᱟᱹᱜᱟᱹᱭ ᱮᱢ ᱫᱟᱲᱮᱭᱟᱵᱮᱱ ᱠᱟᱱᱟ᱾ ᱛᱚ ᱤᱧ ᱢᱟᱱᱟᱜ ᱠᱟᱱᱟ ᱯᱮᱭᱟᱨ ᱮᱠ ᱜᱟᱞᱟᱛ ᱪᱤᱡᱽ ᱠᱟᱱᱟ, ᱞᱮᱠᱤᱱ ᱜᱟᱞᱟᱛ ᱫᱚ ᱵᱟᱝ ᱠᱟᱱᱟ᱾ ᱫᱮᱠᱷᱚ, ᱩᱱᱤ ᱥᱟᱛᱮ ᱯᱨᱮᱢ ᱠᱟᱛᱮ ᱩᱱᱤ ᱥᱟᱛᱮ ᱜᱮ ᱵᱟᱯᱞᱟᱭ ᱢᱮ, ᱡᱮᱞᱮᱠᱟ ᱵᱟᱯᱞᱟ ᱢᱮᱱ ᱠᱮᱫᱟ ᱚᱱᱠᱟ ᱜᱮ ᱵᱟᱯᱞᱟᱭ ᱢᱮ ᱢᱚᱡᱽ ᱛᱮᱜᱮ, ᱞᱮᱠᱤᱱ ᱚᱲᱟᱜ ᱨᱮᱱ ᱥᱟᱯᱳᱨᱴ ᱵᱟᱯᱮ ᱮᱢᱚᱜ ᱠᱟᱱᱟ, ᱚᱱᱟᱛᱮ ᱩᱱᱠᱩ ᱠᱚᱲᱟ ᱠᱩᱲᱤ ᱠᱚ ᱟᱺᱜᱤᱨᱚᱜ ᱠᱟᱱᱟ ᱟᱨ ᱠᱚ ᱫᱟᱹᱲᱮᱫ ᱠᱟᱱᱟ᱾ ᱞᱮᱠᱤᱱ ᱠᱚᱲᱟ ᱠᱚᱣᱟᱜ ᱱᱤᱭᱟᱹ ᱢᱤᱫᱴᱮᱱ ᱜᱟᱹᱞᱛᱤ ᱛᱟᱦᱮᱱ ᱠᱟᱱᱟ ᱠᱤ ᱡᱟᱦᱟᱸᱭ ᱥᱟᱛᱮᱢ ᱯᱨᱮᱢ ᱠᱟᱜ ᱠᱷᱟᱡ ᱦᱚᱲ ᱴᱷᱮᱡ ᱞᱟᱹᱭ ᱢᱮ, ᱭᱟ ᱯᱷᱤᱨ ᱵᱟᱢ ᱞᱟᱹᱭ ᱫᱟᱲᱮᱭᱟᱜ ᱠᱷᱟᱡ ᱟᱢ ᱜᱚᱜᱚ ᱵᱟᱵᱟ ᱴᱷᱮᱡ ᱵᱟᱢ ᱞᱟᱹᱭ ᱫᱟᱲᱮᱭᱟᱜ ᱠᱷᱟᱡ ᱦᱚᱲ ᱴᱷᱮᱡ ᱡᱟᱦᱟᱸᱭ ᱴᱷᱮᱡ ᱞᱟᱹᱭ ᱢᱮ, ᱞᱮᱠᱤᱱ ᱟᱭᱳ ᱵᱟᱵᱟ ᱵᱟᱲᱟᱭ ᱠᱟᱛᱮ ᱨᱮᱦᱚᱸ ᱩᱱᱠᱩ ᱵᱟᱠᱚ ᱥᱚᱫᱚᱨᱟ, ᱟᱨ ᱥᱚᱫᱚᱨ ᱠᱟᱛᱮ ᱨᱮᱦᱚᱸ ᱩᱱᱠᱩ ᱥᱟᱛᱮ ᱡᱟᱦᱟᱸᱭ ᱥᱟᱛᱮᱢ ᱯᱨᱮᱢᱟ ᱵᱟᱠᱚ ᱠᱩᱥᱤᱭᱟᱜᱼᱟ᱾ ᱪᱮᱫ ᱴᱷᱮᱡ ᱪᱚ ᱵᱟᱠᱚ ᱠᱩᱥᱤᱭᱟᱜᱼᱟ, ᱠᱤᱭᱩᱸᱠᱤ ᱩᱱᱠᱩ ᱠᱚ ᱢᱮᱱᱟ ᱠᱤ ᱤᱧ ᱟᱹᱥᱩᱞᱤᱧᱟ᱾ ᱫᱮᱠᱷᱚ, ᱱᱤᱛ ᱟᱞᱮ ᱯᱮ ᱦᱟᱨᱟ ᱠᱮᱫ ᱞᱮᱭᱟ, ᱛᱚ ᱟᱞᱮ ᱫᱚ ᱵᱟᱯᱮ ᱟᱹᱥᱩᱞᱮᱭᱟ, ᱱᱤᱛᱚᱜ ᱫᱚ ᱟᱯᱮ ᱞᱮ ᱟᱹᱥᱩᱞ ᱯᱮᱭᱟ᱾ ᱪᱮᱫᱟᱜ ᱥᱮ ᱜᱟᱛᱮ ᱠᱚ, ᱚᱱᱟᱛᱮ ᱱᱤᱛᱚᱜ ᱫᱚ ᱡᱟᱦᱟᱸᱭ ᱯᱨᱮᱢ ᱠᱟᱫᱟ ᱭᱟ ᱯᱷᱤᱨ ᱡᱟᱦᱟᱸᱭ ᱨᱮᱱ ᱠᱚᱲᱟ ᱠᱩᱲᱤ ᱠᱚ ᱢᱮᱱᱟᱜ ᱠᱚ, ᱩᱱᱠᱩ ᱡᱟᱦᱟᱸᱭ ᱥᱟᱶᱛᱮ ᱠᱚ ᱵᱟᱯᱞᱟ, ᱩᱱᱠᱩ ᱟᱠᱚ ᱠᱚ ᱰᱤᱥᱟᱭᱤᱰᱟ ᱟᱨ ᱮᱱᱰ ᱰᱤᱥᱟᱭᱤᱰ ᱠᱟᱛᱮ ᱩᱱᱠᱩ ᱟᱠᱚ ᱡᱤᱵᱚᱱ ᱟᱠᱚ ᱛᱮᱠᱚ ᱠᱷᱟᱸᱰᱟᱣᱟ ᱟᱨ ᱟᱠᱚ ᱛᱮᱠᱚ ᱵᱤᱛᱟᱹᱣᱟ᱾ ᱪᱮᱫ ᱞᱮᱠᱟ ᱠᱚ ᱵᱤᱛᱟᱹᱣᱟ ᱚᱱᱟ ᱫᱚ ᱟᱠᱚ ᱠᱚ ᱵᱩᱡᱷᱟᱹᱣᱟ, ᱚᱱᱟ ᱨᱮᱱᱟᱜ ᱟᱯᱮ ᱠᱳᱭ ᱴᱮᱱᱥᱚᱱ ᱟᱞᱚᱯᱮ ᱦᱟᱛᱟᱣᱟ᱾ ᱞᱮᱠᱤᱱ ᱟᱯᱮ ᱪᱮᱫ ᱞᱮᱠᱟ ᱡᱤᱭᱚᱱ ᱟᱜᱮ ᱫᱤᱱ ᱯᱮ ᱵᱤᱛᱟᱹᱣ ᱠᱟᱛᱮ ᱯᱮ ᱜᱩᱡ ᱪᱟᱞᱟᱜᱼᱟ, ᱚᱱᱟ ᱨᱮᱱᱟᱜ ᱥᱚᱪᱟᱣ ᱛᱟᱵᱚᱱ ᱯᱮ᱾ ᱞᱮᱠᱤᱱ ᱚᱫᱷᱤᱠᱟᱨ ᱦᱚᱲ ᱚᱱᱠᱟ ᱵᱟᱠᱚ ᱥᱚᱪᱟᱣᱮᱫ ᱠᱟᱱᱟ, ᱚᱫᱷᱤᱠᱟᱨ ᱟᱭᱳ ᱵᱟᱵᱟ ᱚᱱᱠᱟᱱ ᱵᱟᱠᱚ ᱥᱚᱪᱟᱣᱮᱫ ᱠᱟᱱᱟ᱾ ᱩᱱᱠᱩ ᱛᱚᱛᱠᱟᱞ ᱢᱟᱛᱠᱟᱨ ᱣᱟᱨᱛᱟᱵᱟᱱ ᱨᱮ ᱡᱚᱵ ᱵᱷᱤ ᱠᱚ ᱧᱮᱞ ᱧᱟᱢ ᱢᱮᱱᱫᱟ ᱚᱱᱟ ᱜᱮᱠᱚ ᱠᱟᱹᱢᱤ ᱠᱚ ᱠᱟᱱᱟ᱾ ᱞᱮᱠᱤᱱ ᱚᱱᱠᱟ ᱠᱟᱱ ᱨᱮ ᱟᱹᱰᱤ ᱟᱭᱢᱟ ᱜᱟᱱ ᱟᱭᱳ ᱵᱟᱵᱟ ᱴᱷᱮᱱ ᱤᱯᱷᱮᱠᱴ ᱯᱟᱲᱟᱜ ᱠᱟᱱᱟ ᱟᱨ ᱠᱚᱲᱟ ᱴᱷᱮᱱ ᱠᱷᱚᱱ ᱦᱚᱸ ᱩᱱᱠᱩ ᱠᱚ ᱱᱟᱯᱷᱨᱟᱛᱚᱜ ᱠᱟᱱᱟ᱾ ᱛᱚ ᱯᱞᱤᱡ ᱟᱯᱮ ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱱᱤᱛ ᱫᱷᱟᱹᱵᱤᱡ ᱧᱮᱞ ᱯᱮ, ᱪᱮᱫᱟᱜ ᱥᱮ ᱱᱤᱭᱟᱹ ᱵᱷᱤᱰᱤᱭᱳ ᱟᱯᱮᱭᱟᱜ ᱫᱤᱞ ᱦᱚᱸ ᱫᱤᱞ ᱪᱷᱩ ᱫᱟᱲᱮ ᱛᱟᱯᱮ ᱠᱟᱱᱟ᱾ ᱟᱨ ᱜᱟᱛᱮ ᱠᱚ, ᱱᱤᱭᱟᱹ ᱵᱷᱤᱰᱤᱭᱳ ᱧᱮᱞ ᱠᱟᱛᱮ ᱟᱯᱮ ᱡᱟᱹᱨᱩᱲ ᱠᱟᱹᱦᱤ ᱱᱟ ᱠᱟᱹᱦᱤ ᱥᱤᱠᱷᱱᱟᱹᱛ ᱯᱮ ᱧᱟᱢᱟ᱾ ᱡᱚᱛᱚ ᱟᱭᱳ ᱵᱟᱵᱟ ᱦᱚᱲ ᱴᱷᱮᱱ ᱠᱷᱚᱱ ᱱᱤᱭᱟᱹ ᱨᱤᱠᱩᱭᱮᱥᱴ ᱨᱮᱱᱟᱜ ᱵᱷᱤᱰᱤᱭᱳ ᱡᱟᱹᱨᱩᱲ ᱯᱮ ᱧᱮᱞ ᱛᱟᱵᱚᱱᱟ, ᱳᱠᱮ? ᱦᱮᱭ! ᱪᱤᱠᱟᱹᱭᱮᱱᱟᱢ? ᱪᱚᱞᱚ᱾ ᱫᱟᱫᱟ, ᱱᱩᱭ ᱥᱟᱶ ᱫᱚ ᱟᱢᱟᱜ ᱪᱮᱫ ᱥᱟᱹᱜᱟᱹᱭ? ᱚ, ᱱᱩᱭ? ᱱᱩᱭ ᱫᱚ ᱟᱢ ᱦᱤᱞᱤ ᱠᱟᱱᱟᱭ ᱭᱟ᱾ ᱦᱤᱞᱤ? ᱱᱚᱣᱟ ᱫᱚ ᱵᱟᱝ ᱦᱩᱭ ᱫᱟᱲᱮᱭᱟᱜᱼᱟ᱾ ᱪᱮᱫᱟᱜ? ᱪᱮᱠᱟᱛᱮ ᱵᱟᱝ ᱦᱩᱭ ᱫᱟᱲᱮᱭᱟᱜᱼᱟ? ᱪᱮᱫᱟᱜ ᱥᱮ ᱱᱩᱭ ᱫᱚ ᱤᱧ ᱨᱮᱱ ᱜᱟᱨᱞᱯᱷᱨᱮᱱᱰ ᱮ ᱛᱟᱦᱮᱸ ᱠᱟᱱᱟ, ᱟᱨ ᱱᱤᱛ ᱫᱚ ᱟᱢ ᱵᱟᱹᱦᱩ? ᱤᱢᱯᱚᱥᱤᱵᱚᱞ᱾ ᱟᱢ ᱪᱮᱫ ᱠᱟᱛᱷᱟᱢ ᱢᱮᱱᱫᱟ? ᱟᱢ ᱦᱳᱥ ᱨᱮ ᱢᱮᱱᱟᱢᱟ ᱛᱚ? ᱤᱧ ᱫᱚ ᱦᱳᱥ ᱨᱮᱜᱮ ᱢᱤᱱᱟᱹᱧᱟ᱾ ᱟᱨᱮ, ᱱᱩᱭ ᱟᱡ ᱟᱭᱳ ᱢᱟᱭ ᱜᱚᱡ ᱟᱠᱟᱱ, ᱟᱨ ᱱᱤᱛ ᱫᱚ ᱟᱵᱮᱱ ᱵᱮᱱ ᱫᱩᱞᱟᱹᱲ ᱠᱟᱱᱟ? ᱪᱮᱫᱟᱜ? ᱡᱟᱦᱟᱸᱭᱮ ᱵᱤᱫᱷᱩᱣᱟᱹ ᱜᱮ, ᱩᱱᱤ ᱫᱚ ᱫᱚᱵᱟᱨᱟ ᱫᱩᱞᱟᱹᱲ ᱨᱮᱱᱟᱜ ᱦᱚᱠ ᱵᱟᱹᱱᱩᱜ ᱛᱟᱭᱟ? ᱟᱢ ᱱᱩᱭᱟᱜ ᱯᱟᱥᱴ ᱵᱟᱨᱮᱛᱮᱢ ᱞᱟᱹᱭᱫᱟ, ᱟᱢᱟᱜ ᱪᱮᱫ ᱯᱟᱥᱴ ᱛᱟᱦᱮᱸ ᱠᱟᱱ ᱛᱟᱢᱟ? ᱟᱢ ᱱᱤᱛ ᱫᱷᱟᱹᱵᱤᱡ ᱤᱧᱮᱢ ᱞᱟᱹᱭ ᱠᱟᱣᱫᱤᱧᱟ ᱥᱮ ᱡᱟᱦᱟᱸ ᱛᱤᱥ ᱤᱧ ᱟᱢᱟᱜ ᱯᱟᱥᱴ ᱵᱟᱨᱮᱛᱮᱧ ᱠᱩᱞᱤ ᱟᱠᱟᱫ ᱢᱮᱭᱟ? ᱟᱨᱮ, ᱡᱟᱦᱟᱸ ᱨᱮ ᱫᱩᱞᱟᱹᱲ ᱢᱮᱱᱟᱜᱼᱟ, ᱚᱸᱰᱮ ᱫᱚ ᱯᱟᱥᱴ ᱵᱟᱰᱟᱭ ᱨᱮᱱᱟᱜ ᱠᱳᱱᱳ ᱫᱚᱨᱠᱟᱨ ᱜᱮ ᱵᱟᱹᱱᱩᱜᱼᱟ᱾ ᱧᱮᱞ ᱢᱮᱭᱟ ᱨᱟᱦᱩᱞ, ᱡᱚᱛᱚ ᱦᱚᱲᱟᱜ ᱜᱮ ᱡᱟᱦᱟᱱᱟᱜ ᱵᱟᱝ ᱡᱟᱦᱟᱱᱟᱜ ᱯᱟᱥᱴ ᱛᱟᱦᱮᱱ ᱠᱟᱱ ᱜᱮᱭᱟ, ᱢᱮᱱᱠᱷᱟᱱ ᱚᱱᱟ ᱯᱟᱥᱴ ᱥᱟᱶ ᱩᱨᱤ ᱠᱟᱛᱮ ᱫᱚ ᱟᱵᱚᱣᱟᱜ ᱡᱤᱵᱚᱱ ᱨᱮ ᱛᱤᱥ ᱜᱮ ᱞᱟᱦᱟ ᱥᱮᱫ ᱵᱟᱵᱚᱱ ᱛᱟᱲᱟᱢ ᱫᱟᱲᱮᱭᱟᱜᱼᱟ᱾ ᱚᱱᱟ ᱤᱭᱟᱹᱛᱮ ᱡᱚᱛᱚ ᱦᱚᱲ ᱯᱟᱥᱴ ᱫᱚ ᱦᱤᱲᱤᱧ ᱯᱮ ᱟᱨ ᱯᱷᱤᱭᱩᱪᱟᱨ ᱨᱮ ᱪᱮᱫ ᱞᱮᱠᱟᱛᱮ ᱥᱩᱞᱩᱠ ᱟᱨ ᱱᱟᱯᱟᱭ ᱵᱚᱱ ᱛᱟᱦᱮᱱᱟ, ᱚᱱᱟ ᱵᱚᱱ ᱠᱟᱹᱢᱤᱭᱟ᱾ ᱛᱚ ᱜᱟᱛᱮ ᱠᱚ, ᱱᱤᱭᱟᱹ ᱵᱷᱤᱰᱤᱭᱳ ᱡᱟᱹᱨᱩᱲ ᱯᱮ ᱧᱮᱞ ᱛᱟᱵᱚᱱᱟ᱾ ᱟᱹᱰᱤ ᱛᱮ ᱢᱳᱴᱤᱵᱷᱮᱥᱚᱱ, ᱟᱹᱰᱤ ᱨᱳᱢᱟᱱᱴᱤᱠ, ᱟᱹᱰᱤ ᱫᱚᱨᱫᱽᱱᱟᱠ ᱦᱚᱸ ᱢᱮᱱᱟᱜᱼᱟ, ᱡᱟᱦᱟᱸ ᱫᱚ ᱥᱴᱤᱯᱷᱮᱱ ᱫᱟᱫᱟ ᱟᱨ ᱢᱚᱧᱡᱩ ᱛᱟᱹᱠᱤᱱ ᱥᱮᱨᱮᱧ ᱠᱟᱫᱟ ᱟᱨ ᱞᱤᱨᱤᱠᱥ ᱠᱟᱫ ᱛᱟᱵᱚᱱᱟᱭ ᱥᱚᱱᱛᱳᱥ ᱴᱩᱰᱩ ᱜᱮ, ᱡᱟᱦᱟᱸ ᱫᱚ ᱢᱤᱭᱩᱡᱤᱠ ᱠᱟᱫ ᱛᱟᱵᱚᱱᱟᱭ ᱡᱳᱥᱮᱯᱷ ᱢᱩᱨᱢᱩ᱾ ᱳᱠᱮ, ᱥᱳ ᱦᱤᱨᱳ ᱞᱮᱠᱟᱛᱮ ᱢᱮᱱᱟᱜ ᱠᱚᱣᱟ ᱨᱟᱠᱮᱥ ᱦᱟᱸᱥᱫᱟ ᱟᱨ ᱢᱟᱦᱤ ᱨᱟᱦᱩᱞ, ᱡᱩᱦᱤ ᱯᱩᱨᱟᱹᱭᱟ, ᱟᱧᱡᱚᱞᱤ᱾ ᱟᱹᱰᱤ ᱛᱮ ᱨᱳᱢᱟᱱᱴᱤᱠ ᱵᱟᱹᱲᱤᱡ ᱥᱮᱨᱮᱧ ᱠᱟᱱᱟ᱾ ᱯᱞᱤᱡ ᱱᱤᱭᱟᱹ ᱵᱷᱤᱰᱤᱭᱳ ᱡᱟᱹᱨᱩᱲ ᱢᱤᱫ ᱫᱷᱟᱣ ᱯᱮ ᱧᱮᱞ ᱛᱟᱵᱚᱱᱟ, ᱳᱠᱮ, ᱡᱟᱦᱟᱸ ᱫᱚ ᱟᱯᱮᱭᱟᱜ ᱫᱤᱞ ᱦᱚᱸ ᱫᱤᱞ ᱟᱨ ᱢᱚᱱᱮ ᱦᱚᱸ ᱢᱚᱱᱮ ᱪᱷᱩ ᱫᱟᱲᱮ ᱛᱟᱯᱮᱭᱟ, ᱳᱠᱮ᱾ ᱛᱚ ᱜᱟᱛᱮ ᱠᱚ, ᱵᱷᱤᱰᱤᱭᱳ ᱪᱮᱫ ᱞᱮᱠᱟ? ᱢᱚᱡᱽ ᱠᱷᱟᱱ ᱞᱟᱭᱤᱠ ᱯᱮ, ᱰᱤᱥᱞᱟᱭᱤᱠ ᱯᱮ, ᱦᱤᱡᱩᱜ ᱵᱮᱞᱟ ᱵᱷᱤᱰᱤᱭᱳ ᱥᱟᱵᱥᱠᱨᱟᱭᱤᱵ ᱯᱮ, ᱵᱩᱡᱷᱟᱹᱣ ᱥᱟᱱ ᱥᱟᱢᱱᱟ ᱱᱤᱭᱟᱹ ᱨᱮᱱᱟᱜ ᱯᱷᱩᱞ ᱵᱷᱤᱰᱤᱭᱳ ᱦᱚᱸ ᱩᱱᱤ ᱪᱮᱱᱮᱞ ᱨᱮ ᱡᱟᱹᱨᱩᱲ ᱯᱮ ᱧᱮᱞ ᱧᱟᱢᱟ᱾ Thank you so much.